ᱟᱹᱫᱤᱵᱟᱹᱥᱤ ᱞᱮᱢᱯ ᱥᱳᱥᱟᱭᱴᱤ, ᱟᱹᱫᱤᱵᱟᱹᱥᱤ ᱰᱮᱵᱷᱞᱚᱯᱢᱮᱱᱴ ᱥᱠᱤᱢ ᱨᱮᱭᱟᱜ ᱜᱳᱴᱟᱲᱤ ᱥᱠᱤᱢ ᱥᱟᱶᱛᱮ ᱟᱹᱰᱤ ᱜᱟᱱ ᱥᱠᱤᱢ ᱨᱮᱭᱟᱜ ᱠᱳᱴᱤ ᱠᱳᱴᱤ ᱴᱟᱠᱟ ᱯᱟᱥ ᱟᱠᱟᱱᱟ, ᱢᱮᱱᱠᱷᱟᱱ ᱮᱱ ᱨᱮᱦᱚᱸ ᱠᱚ ᱟᱴᱚᱠ ᱫᱚᱦᱚ ᱟᱠᱟᱫᱟ᱾ ᱚᱱᱟ ᱴᱟᱠᱟ ᱡᱟᱛᱮ ᱟᱹᱰᱤ ᱩᱥᱟᱹᱨᱟ ᱟᱹᱫᱤᱵᱟᱹᱥᱤ ᱦᱚᱲ ᱠᱚ ᱮᱢᱟ ᱠᱚᱢᱟ, ᱚᱱᱟ ᱵᱟᱠᱷᱨᱟ ᱛᱮ ᱟᱹᱫᱤᱵᱟᱹᱥᱤ ᱨᱚᱠᱠᱷᱟ ᱢᱚᱧᱪᱚ ᱯᱟᱦᱴᱟ ᱠᱷᱚᱱ ᱯᱩᱨᱩᱞᱤᱭᱟ ᱥᱚᱦᱚᱨ ᱨᱮ ᱢᱤᱫ ᱢᱟᱨᱟᱝ ᱢᱤᱪᱷᱤᱞ ᱠᱚ ᱠᱚᱨᱟᱣ ᱠᱮᱫᱟ᱾ ᱛᱟᱭᱚᱢ ᱛᱮ ᱢᱤᱪᱷᱤᱞ ᱠᱚᱨᱟᱣ ᱛᱟᱞᱟᱛᱮ ᱟᱹᱫᱤᱵᱟᱹᱥᱤ ᱨᱚᱠᱠᱷᱟ ᱢᱚᱧᱪᱚ ᱯᱩᱨᱩᱞᱤᱭᱟ ᱨᱤᱡᱤᱭᱚᱱᱟᱞ ᱢᱮᱱᱮᱡᱟᱨ ᱛᱟᱞᱟᱛᱮ ᱳᱭᱮᱥᱴ ᱵᱮᱝᱜᱚᱞ TDCC ᱴᱷᱮᱱ ᱰᱮᱯᱩᱴᱮᱥᱚᱱ ᱠᱚ ᱮᱢ ᱠᱮᱫᱟ᱾ আজকে আমাদের দাবি দেওয়া হচ্ছে আদিবাসী ল্যাম্প সোসাইটির মাধ্যমে যে আদিবাসী ডেভেলপমেন্টের স্কিম আছে, গোটারি স্কিম, MLC scheme, আরও বিভিন্ন স্কিম আছে, সেই স্কিমের কোটি কোটি টাকা 2020-21 সাল থেকে মঞ্জুর হয়ে আটকে রেখে দেওয়া হয়েছে। তাই আমরা অবিলম্বে সেই টাকা দিতে হবে। কত দফা দাবি রয়েছে আজ আপনাদের? আজ আমাদের আট দফা দাবি আছে। হ্যাঁ, সেই দাবি সমূহ আছে। কাকে দিচ্ছেন ডেপুটেশন? আমরা পুরুলিয়া রিজিওনাল ম্যানেজার ওনাকে দিচ্ছি। ওনার থ্রুতে আমরা আমাদের ওয়েস্ট বেঙ্গল, আমাদের যে ম্যানেজিং ডিরেক্টর ওয়েস্ট বেঙ্গল TDCC, ওনাকে আমরা মেমোরেন্ডাম দেবো। আচ্ছা, কী কী দাবি রয়েছে, মূল মূল দাবিগুলো? আমাদের মূল মূল দাবি হচ্ছে ল্যাম্প সোসাইটির SHG গ্রুপের জন্য যে ছাগলপান্ডার গোটারি স্কিম, সেখানে মঞ্জুর হয়েছিল 2 কোটি 45 লক্ষ 91 হাজার 221 টাকা। সেই টাকা অনেক এখন বাকি আছে, দেওয়া হয়নি। তাই আমরা বলতে চাই, অবিলম্বে সেই টাকা দিতে হবে। SHG দলের জন্য যে ক্ষুদ্র ঋণ প্রকল্প MCL, সেটা মঞ্জুর টাকা এখনো পর্যন্ত দেওয়া হয়নি, সেটা অবিলম্বে দিতে হবে। যে পুরুলিয়া TDCCর গেস্ট হাউস আছে, দাবি না মানলে কি করবেন আগামী দিনে? দাবি না মানা আমাদের দাবি যদি না মানা হয়, আমরা মুখ্যমন্ত্রী, প্রধানমন্ত্রী এবং রাষ্ট্রপতি এবং আদিবাসী মন্ত্রণালয়ে আমাদের অভিযোগ জানাতে বাধ্য থাকব এবং বৃহত্তর আন্দোলনে আমরা নামতে বাধ্য হব। ᱥᱚᱝᱜᱚᱴᱷᱚᱱ ᱨᱮᱱ ᱟᱹᱜᱩᱣᱟᱹᱱ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩᱣᱟᱜ ᱯᱨᱚᱫᱷᱟᱱ ᱫᱟᱹᱵᱤ ᱫᱚ ᱦᱩᱭᱩᱜ ᱠᱟᱱᱟ ᱞᱮᱢᱯ ᱥᱳᱥᱟᱭᱴᱤ ᱨᱮᱭᱟᱜ SHG group ᱨᱮᱭᱟᱜ ᱡᱟᱦᱟᱸ ᱠᱚ ᱡᱤᱱᱤᱥ ᱦᱤᱡᱩᱜ ᱠᱟᱱᱟ, ᱚᱱᱟ ᱠᱚ ᱵᱟᱝᱢᱟ ᱵᱟᱝ ᱠᱚ ᱮᱢᱚᱜ ᱠᱟᱱᱟ᱾ ᱜᱳᱴᱟᱲᱤ ᱥᱠᱤᱢ ᱯᱟᱥ ᱞᱮᱱᱟ 2 ᱠᱳᱴᱤ 45 ᱞᱚᱠᱠᱷᱚ 91 ᱦᱟᱡᱟᱨ 221 ᱴᱟᱠᱟ᱾ ᱚᱱᱟ ᱴᱟᱠᱟ ᱨᱮᱭᱟᱜ ᱠᱤᱪᱷᱩ ᱜᱟᱱ ᱠᱚ ᱠᱷᱚᱨᱚᱪ ᱟᱠᱟᱫᱟ ᱟᱨ ᱡᱟᱹᱥᱛᱤ ᱴᱟᱠᱟ ᱜᱮ ᱵᱟᱹᱠᱤ ᱢᱮᱱᱟᱜ ᱟᱠᱟᱫᱟ᱾ ᱚᱱᱟ ᱫᱚ ᱵᱟᱝᱢᱟ ᱵᱟᱝ ᱠᱚ ᱠᱷᱚᱨᱚᱪᱮᱫ ᱠᱟᱱᱟ᱾ ᱚᱱᱟ ᱠᱚ ᱥᱟᱱᱟᱢ ᱴᱟᱠᱟ ᱡᱟᱛᱮ ᱟᱹᱰᱤ ᱩᱥᱟᱹᱨᱟ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱠᱚ ᱠᱷᱚᱨᱚᱪ ᱢᱟ, ᱚᱱᱟᱜᱮ ᱢᱟᱨᱟᱝ ᱫᱟᱹᱵᱤ ᱫᱚᱠᱚ ᱫᱚᱦᱚ ᱞᱮᱫ ᱛᱟᱦᱮᱸᱫ᱾ ᱱᱚᱣᱟ ᱠᱟᱛᱷᱟ ᱦᱚᱸᱠᱚ ᱥᱚᱫᱚᱨ ᱟᱠᱟᱫᱟ, ᱡᱟᱦᱟᱸᱭ ᱠᱚ ᱚᱱᱟ ᱴᱟᱠᱟ ᱨᱤᱱ ᱛᱟᱞᱟ ᱛᱮᱠᱚ ᱦᱟᱛᱟᱣᱮᱫ ᱠᱟᱱ ᱛᱟᱦᱮᱸᱫᱼᱟ, ᱩᱱᱠᱩ ᱦᱚᱸ ᱡᱟᱛᱮ ᱦᱩᱰᱤᱧ ᱨᱤᱱ ᱯᱨᱚᱠᱚᱞᱯᱚ ᱛᱟᱞᱟᱛᱮ MCL ᱞᱮᱠᱟᱛᱮ ᱴᱟᱠᱟ ᱠᱚ ᱧᱟᱢ ᱫᱟᱲᱮᱭᱟᱜ ᱢᱟ᱾ ᱚᱱᱟ ᱴᱟᱠᱟ ᱡᱟᱛᱮ ᱟᱹᱰᱤ ᱩᱥᱟᱹᱨᱟ ᱠᱚ ᱮᱢ ᱢᱟ, ᱚᱱᱟ ᱨᱮᱭᱟᱜ ᱢᱟᱨᱟᱝ ᱫᱟᱹᱵᱤ ᱦᱚᱸᱠᱚ ᱫᱚᱦᱚ ᱞᱮᱫᱟ᱾ ᱥᱟᱱᱛᱟᱲ ᱥᱮ ᱟᱹᱫᱤᱵᱟᱹᱥᱤ ᱠᱚ ᱡᱟᱦᱟᱸ ᱞᱮᱠᱟ ᱛᱮᱠᱚ ᱞᱟᱦᱟᱜᱼᱟ, ᱚᱱᱟ ᱠᱚ ᱥᱮᱫ ᱫᱚ ᱥᱚᱨᱠᱟᱨ ᱦᱩᱱᱟᱹᱝ ᱵᱟᱝ ᱠᱚ ᱧᱮᱞ ᱛᱚᱫᱟᱨᱚᱛᱮᱫ ᱠᱟᱱᱟ᱾ ᱥᱚᱨᱠᱟᱨ ᱯᱟᱦᱴᱟ ᱠᱷᱚᱱ ᱞᱮᱢᱯᱥ ᱥᱳᱥᱟᱭᱴᱤ ᱨᱮ ᱟᱹᱰᱤ ᱜᱟᱱ ᱴᱟᱠᱟ ᱦᱤᱡᱩᱜ ᱠᱟᱱ ᱨᱮᱦᱚᱸ, ᱢᱮᱱᱠᱷᱟᱱ ᱞᱮᱢᱯᱥ ᱨᱮ ᱡᱟᱦᱟᱸᱭ ᱠᱚ ᱛᱟᱦᱮᱱ ᱠᱟᱱᱟ ᱟᱹᱜᱩᱣᱟᱹᱱ ᱠᱚ, ᱩᱱᱠᱩ ᱫᱚ ᱵᱟᱝᱢᱟ ᱥᱟᱱᱛᱟᱲ ᱵᱟᱠᱷᱨᱟ ᱴᱟᱠᱟ ᱥᱟᱱᱛᱟᱲ ᱦᱩᱱᱟᱹᱝ ᱵᱟᱝ ᱠᱚ ᱮᱢᱟ ᱠᱚ ᱠᱟᱱᱟ᱾ ᱚᱱᱟ ᱠᱚ ᱨᱮᱭᱟᱜ ᱨᱟᱹᱜᱤ ᱛᱮᱜᱮ ᱵᱟᱝᱢᱟ ᱛᱤᱦᱤᱧ ᱫᱚ ᱢᱟᱨᱟᱝ ᱠᱷᱚᱱ ᱢᱟᱨᱟᱝ ᱰᱮᱯᱩᱴᱮᱥᱚᱱ ᱠᱚ ᱥᱟᱯᱲᱟᱣ ᱞᱮᱫᱟ ᱟᱨ ᱢᱤᱪᱷᱤᱞ ᱦᱚᱸᱠᱚ ᱠᱚᱨᱟᱣ ᱠᱮᱫᱟ᱾ ᱱᱚᱣᱟ ᱠᱟᱛᱷᱟ ᱠᱚ ᱞᱟᱹᱭ ᱥᱚᱫᱚᱨ ᱟᱠᱟᱫᱟ, ᱡᱩᱫᱤ ᱦᱟᱯᱮᱱ ᱫᱤᱱ ᱨᱮ ᱥᱟᱱᱛᱟᱲ ᱥᱮ ᱟᱹᱫᱤᱵᱟᱹᱥᱤ ᱠᱚᱣᱟᱜ ᱫᱟᱹᱵᱤ ᱵᱟᱝ ᱠᱚ ᱢᱟᱱᱟᱣᱟ, ᱛᱟᱦᱚᱞᱮ ᱟᱨᱦᱚᱸ ᱢᱟᱨᱟᱝ ᱠᱷᱚᱱ ᱢᱟᱨᱟᱝ ᱦᱩᱞᱥᱟᱹᱭ ᱠᱚ ᱮᱦᱚᱵᱟ ᱟᱹᱫᱤᱵᱟᱹᱥᱤ ᱦᱚᱲ ᱠᱚ, ᱱᱚᱝᱠᱟᱱ ᱠᱟᱛᱷᱟ ᱜᱮᱠᱚ ᱥᱚᱫᱚᱨ ᱠᱮᱫᱟ᱾ ᱯᱩᱨᱩᱞᱤᱭᱟ ᱠᱷᱚᱱ ᱚᱢᱤᱛ ᱠᱩᱢᱟᱨ ᱢᱟᱦᱟᱛᱚᱣᱟᱜ ᱨᱤᱯᱳᱨᱴ, ᱴᱨᱟᱭᱤᱵᱽ ᱴᱤᱵᱷᱤ᱾